ᱠᱷᱮᱨᱣᱟᱞ ᱟᱹᱫᱤᱵᱟᱹᱥᱤ ᱥᱟᱱᱛᱟᱲ ᱠᱩᱲᱤ ᱥᱩᱞᱩᱠ ᱥᱟᱶᱟᱨᱤᱡ ᱡᱤᱣᱮᱫ ᱵᱚᱸᱜᱟ ᱢᱟᱹᱭ ᱱᱚᱭᱚᱱ ᱠᱟᱡᱚᱞ ᱛᱤᱠᱤᱱ ᱠᱚ ᱟᱹᱛᱠᱤᱨ ᱠᱮᱫ ᱛᱤᱠᱤᱱ ᱛᱟᱭᱚᱢ ᱠᱷᱚᱱ ᱠᱷᱮᱨᱣᱟᱞ ᱵᱟᱠᱷᱳᱞ ᱨᱮ ᱚᱠᱟ ᱦᱮᱸᱫᱮ ᱨᱤᱢᱤᱞ ᱜᱩᱨᱞᱟᱹᱣ ᱨᱟᱠᱟᱵ ᱞᱮᱱ, ᱚᱱᱟ ᱢᱟ ᱯᱟᱨᱚᱢᱮᱱ ᱜᱮᱭᱟ᱾ ᱢᱮᱱᱠᱷᱟᱱ ᱚᱱᱟ ᱛᱟᱭᱚᱢ ᱥᱤᱧᱚᱛ ᱫᱤᱥᱚᱢ ᱨᱮ ᱟᱨᱦᱚᱸ ᱠᱷᱮᱨᱣᱟᱞ ᱠᱚ, ᱟᱹᱫᱤᱵᱟᱹᱥᱤ ᱠᱚ ᱱᱟᱭᱛᱮ ᱱᱟᱯᱟᱭ ᱛᱮ ᱥᱩᱞᱩᱠ ᱱᱤᱨᱟᱹᱭ ᱡᱤᱭᱚᱱ ᱠᱚ ᱛᱷᱟᱯᱚᱱ ᱞᱮᱫ ᱛᱟᱦᱮᱸᱫ᱾ ᱟᱹᱰᱤ ᱞᱮᱠᱟᱱ ᱨᱟᱡᱽᱜᱟᱲ ᱠᱚᱦᱚᱸ ᱠᱚ ᱛᱮᱭᱟᱨ ᱞᱮᱫ ᱛᱟᱦᱮᱸᱫ, ᱥᱩᱞᱩᱠ ᱥᱚᱥᱚᱱᱚᱜ ᱠᱚ ᱛᱮᱭᱟᱨ ᱞᱮᱫ ᱛᱟᱦᱮᱸᱫ᱾ ᱟᱨ ᱫᱷᱚᱱ ᱫᱩᱨᱤᱵᱽ, ᱦᱩᱲᱩ ᱪᱟᱣᱞᱮ, ᱴᱟᱠᱟ ᱯᱚᱭᱥᱟ ᱛᱮ ᱥᱟᱱᱟᱢ ᱥᱮᱫ ᱛᱮᱠᱚ ᱯᱮᱨᱮᱡ ᱞᱮᱱ ᱜᱮ ᱛᱟᱦᱮᱸᱫ᱾ ᱢᱮᱱᱠᱷᱟᱱ ᱚᱸᱰᱮ ᱦᱚᱸ ᱟᱨ ᱢᱤᱫ ᱫᱷᱟᱣ ᱵᱟᱦᱨᱮ ᱫᱤᱥᱚᱢ ᱠᱷᱚᱡ ᱵᱟᱹᱭᱨᱤ ᱠᱚ ᱡᱟᱯᱟᱲ ᱮᱱᱟ ᱩᱱᱠᱩ ᱥᱩᱞᱩᱠ ᱱᱤᱨᱟᱹᱭ ᱥᱟᱱᱛᱟᱲ ᱠᱷᱮᱨᱣᱟᱞ ᱟᱹᱫᱤᱵᱟᱹᱥᱤ ᱠᱚ ᱪᱮᱛᱟᱱ᱾ ᱟᱨ ᱚᱸᱰᱮ ᱠᱷᱚᱡ ᱜᱮ ᱮᱦᱚᱵ ᱟᱠᱟᱱᱟ ᱫᱩᱨᱜᱟᱹ, ᱦᱩᱫᱩᱲ ᱫᱩᱨᱜᱟᱹᱣᱟᱜ ᱠᱟᱛᱷᱟ, ᱥᱮ ᱫᱟᱸᱥᱟᱭ ᱫᱟᱬᱟ ᱨᱮᱱᱟᱜ ᱚᱠᱟ ᱜᱟᱹᱦᱤᱨ ᱢᱩᱦᱤᱢ ᱠᱟᱛᱷᱟ᱾ ᱛᱚ ᱫᱮᱞᱟ ᱵᱚᱱ ᱥᱩᱞᱩᱠ ᱥᱟᱸᱜᱟᱛ ᱪᱮᱱᱮᱞ ᱛᱟᱞᱟᱛᱮ ᱱᱚᱣᱟ ᱥᱟᱱᱟᱢ ᱜᱟᱹᱦᱤᱨ ᱠᱟᱛᱷᱟ ᱵᱚᱱ ᱵᱟᱰᱟᱭ ᱞᱮᱜᱮ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱯᱳᱭᱞᱳ ᱵᱚᱱ ᱦᱤᱡᱩᱜ ᱠᱟᱱᱟ, ᱫᱟᱭᱟ ᱠᱟᱛᱮ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱥᱟᱶᱛᱮ ᱵᱮᱞ ᱵᱟᱴᱚᱱ ᱠᱞᱤᱠ ᱛᱚᱨᱟ ᱠᱟᱜ ᱛᱟᱵᱚᱱ ᱯᱮ᱾ ᱟᱨ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱟᱹᱲᱛᱤ ᱠᱷᱚᱡ ᱵᱟᱹᱲᱛᱤ ᱥᱮᱭᱟᱨ ᱛᱟᱵᱚᱱ ᱯᱮ᱾ ᱫᱮᱞᱟ ᱵᱚᱱ ᱞᱚᱜᱚᱱ ᱵᱚᱱ ᱮᱛᱚᱦᱚᱵ ᱞᱮᱜᱮ᱾ ᱟᱵᱚ ᱠᱷᱮᱨᱣᱟᱞ ᱟᱹᱫᱤᱵᱟᱹᱥᱤ ᱠᱚᱣᱟᱜ ᱥᱮᱵᱟ ᱥᱮᱨᱣᱟ ᱞᱟᱭᱼᱞᱟᱠᱪᱟᱨ ᱛᱟᱞᱟᱛᱮ ᱚᱠᱟ ᱢᱤᱫᱴᱟᱝ ᱱᱟᱜᱟᱢ ᱥᱮᱯᱮᱧ ᱟᱹᱜᱩ ᱟᱠᱟᱫᱟᱭ, ᱱᱚᱣᱟ ᱱᱟᱜᱟᱢ ᱯᱟᱹᱛᱭᱟᱹᱣ ᱛᱮ ᱟᱵᱚ ᱱᱟᱦᱟᱜ ᱥᱚᱥᱱᱚᱜ ᱥᱤᱠᱷᱱᱟᱹᱛ ᱡᱩᱜᱽ ᱨᱮᱱ ᱥᱤᱠᱷᱱᱟᱹᱛ ᱯᱟᱹᱨᱩᱠᱷᱤᱭᱟᱹ ᱠᱚ ᱯᱟᱹᱛᱭᱟᱹᱣ ᱛᱮ ᱟᱹᱰᱤ ᱠᱚᱥᱴᱚ ᱵᱚᱱ ᱵᱩᱡᱷᱟᱹᱣᱟ, ᱟᱹᱰᱤ ᱟᱸᱴ ᱵᱚᱱ ᱵᱩᱡᱷᱟᱹᱣᱟ᱾ ᱪᱮᱫᱟᱜ ᱥᱮ ᱟᱵᱚ ᱱᱟᱜᱟᱢ ᱢᱮᱱᱛᱮ ᱡᱟᱦᱟᱸ ᱵᱚᱱ ᱵᱟᱰᱟᱭᱟ, ᱚᱱᱟ ᱫᱚ ᱥᱮᱫᱟᱭ ᱡᱩᱜᱽ ᱨᱮ ᱢᱤᱫ ᱡᱮᱞᱮᱠᱟ ᱥᱤᱵᱟᱡᱤ, ᱵᱟᱵᱚᱨ, ᱳᱨᱚᱝᱜᱚᱡᱮᱵᱽ, ᱱᱩᱠᱩ ᱠᱚᱣᱟᱜ ᱱᱟᱜᱟᱢ᱾ ᱟᱨ ᱱᱟᱦᱟᱜ ᱡᱩᱜᱽ ᱨᱮᱵᱚᱱ ᱞᱟᱹᱭ ᱠᱷᱟᱱ ᱢᱚᱦᱟᱛᱢᱟ ᱜᱟᱱᱫᱷᱤ, ᱢᱟᱥᱴᱟᱨ ᱫᱟ ᱥᱩᱨᱡᱚ ᱥᱮᱱ, ᱱᱮᱛᱟᱡᱤ ᱥᱩᱵᱷᱟᱥ ᱪᱚᱱᱫᱨᱚ ᱵᱳᱥ, ᱠᱷᱩᱫᱤᱨᱟᱢ ᱵᱚᱥᱩ, ᱵᱷᱚᱜᱚᱛ ᱥᱤᱝ ᱮᱢᱟᱱ᱾ ᱟᱨ ᱡᱩᱫᱤ ᱟᱵᱚ ᱠᱚᱨᱮ ᱡᱟᱦᱟᱸᱭ ᱵᱤᱨ ᱵᱟᱱᱴᱟ ᱠᱚᱣᱟᱜ ᱠᱟᱛᱷᱟ ᱡᱩᱫᱤ ᱱᱟᱜᱟᱢ ᱨᱮᱵᱚᱱ ᱢᱮᱱᱠᱷᱟᱱ, ᱵᱟᱵᱟ ᱛᱤᱞᱠᱟ ᱢᱩᱨᱢᱩ, ᱥᱤᱫᱩ ᱠᱟᱹᱱᱩ ᱟᱨ ᱵᱤᱨᱥᱟ ᱢᱩᱱᱰᱟ, ᱱᱩᱠᱩ ᱠᱚᱣᱟᱜ ᱠᱟᱛᱷᱟ᱾ ᱢᱮᱱᱠᱷᱟᱱ ᱚᱱᱟ ᱢᱟᱲᱟᱝ ᱨᱮ ᱟᱵᱚ ᱠᱷᱮᱨᱣᱟᱞ ᱟᱹᱫᱤᱵᱟᱹᱥᱤ ᱥᱟᱱᱛᱟᱲ ᱠᱚ ᱪᱮᱛᱟᱱ ᱚᱠᱟ ᱵᱮᱵᱟᱹᱲᱤᱡ ᱠᱟᱹᱢᱤ ᱦᱩᱭ ᱟᱠᱟᱱ, ᱚᱠᱟ ᱱᱟᱯᱟᱭ ᱠᱟᱹᱢᱤ ᱦᱩᱭ ᱟᱠᱟᱱ, ᱱᱚᱣᱟ ᱠᱚ ᱟᱵᱚᱣᱟᱜ ᱥᱮᱵᱟ ᱥᱮᱨᱣᱟ ᱛᱟᱞᱟᱛᱮ, ᱟᱵᱚᱣᱟᱜ ᱞᱟᱭᱼᱞᱟᱠᱪᱟᱨ ᱛᱟᱞᱟᱛᱮ, ᱟᱵᱚᱣᱟᱜ ᱮᱱᱮᱡ ᱥᱮᱨᱮᱧ ᱛᱟᱞᱟᱛᱮ ᱦᱮᱡ ᱟᱹᱜᱩ ᱟᱠᱟᱱᱟ, ᱥᱮᱯᱮᱧ ᱟᱹᱜᱩ ᱟᱠᱟᱱᱟ᱾ ᱱᱚᱣᱟ ᱠᱟᱛᱷᱟ ᱠᱚ ᱯᱟᱹᱛᱭᱟᱹᱜ ᱫᱚ ᱟᱹᱰᱤ ᱠᱚᱥᱴᱚ ᱜᱮ ᱵᱩᱡᱷᱟᱹᱜᱼᱟ᱾ ᱪᱮᱫᱟᱜ ᱥᱮ ᱚᱱᱠᱟ ᱞᱮᱠᱟ ᱢᱮᱫ ᱛᱮ ᱟᱵᱚ ᱚᱱᱟ ᱠᱚ ᱵᱟᱵᱚ ᱧᱮᱞᱮᱜᱼᱟ, ᱥᱮ ᱚᱱᱟ ᱠᱚ ᱵᱟᱰᱟᱭ ᱨᱮᱱᱟᱜ ᱨᱤᱠᱟᱹ ᱦᱚᱸ ᱵᱟᱵᱚ ᱨᱤᱠᱟᱹᱭᱮᱜᱼᱟ, ᱡᱟᱦᱟᱸ ᱫᱚ ᱢᱤᱫᱴᱟᱝ ᱟᱵᱚ ᱠᱷᱮᱨᱣᱟᱞ ᱥᱟᱶᱛᱟ ᱨᱮᱱᱟᱜ ᱟᱹᱰᱤ ᱢᱟᱨᱟᱝ ᱚᱜᱷᱚᱴᱚᱱ ᱠᱟᱱ ᱨᱮᱦᱚᱸ, ᱟᱵᱚᱣᱟᱜ ᱪᱮᱛᱟᱱ ᱨᱮ ᱢᱤᱫᱴᱟᱝ ᱵᱮᱵᱟᱹᱲᱤᱡ ᱠᱟᱹᱢᱤ ᱦᱩᱭ ᱟᱠᱟᱱ ᱨᱮᱦᱚᱸ, ᱚᱱᱟ ᱱᱤᱛ ᱮᱱᱮᱡ ᱥᱮᱨᱮᱧ ᱟᱨ ᱵᱟᱝ ᱥᱮᱵᱟ ᱥᱮᱨᱣᱟ ᱞᱟᱭᱼᱞᱟᱠᱪᱟᱨ ᱢᱚᱱᱮ ᱠᱟᱛᱮ ᱚᱱᱟ ᱫᱚ ᱦᱤᱲᱤᱧ ᱥᱟᱹᱨᱤ ᱞᱮᱠᱟ ᱵᱚᱱ ᱦᱤᱲᱤᱧᱮᱜᱼᱟ᱾ ᱛᱚ ᱚᱱᱟ ᱠᱚ ᱱᱟᱜᱟᱢ ᱢᱩᱫᱽᱨᱮ ᱢᱤᱫᱴᱟᱝ ᱱᱚᱜᱼᱚᱭ ᱡᱟᱦᱟᱸ ᱫᱟᱸᱥᱟᱭ ᱵᱚ ᱞᱟᱹᱭᱮᱫ, ᱫᱟᱸᱥᱟᱭ ᱯᱟᱨᱟᱵᱽ, ᱫᱟᱸᱥᱟᱭ ᱢᱤᱫᱴᱟᱝ ᱚᱱᱠᱟᱱᱟᱜ ᱱᱟᱜᱟᱢᱮ ᱥᱮᱯᱮᱧ ᱟᱹᱜᱩ ᱟᱠᱟᱫᱟ᱾ ᱛᱚ ᱫᱮᱞᱟ ᱵᱚᱱ ᱵᱟᱰᱟᱭ ᱞᱮᱜᱮ ᱫᱟᱸᱥᱟᱭ ᱨᱮᱱᱟᱜ ᱵᱷᱤᱛᱨᱤ ᱠᱟᱛᱷᱟ ᱪᱮᱫ ᱠᱟᱱᱟ, ᱪᱤᱠᱟᱹ ᱞᱮᱠᱟᱨᱮ ᱚᱠᱟ ᱱᱟᱜᱟᱢ ᱮ ᱥᱮᱯᱮᱧ ᱟᱹᱜᱩ ᱟᱠᱟᱫᱟ᱾ ᱜᱟᱞᱢᱟᱨᱟᱣ ᱨᱮᱭᱟᱜ ᱮᱛᱚᱦᱚᱵ ᱨᱮᱜᱮᱧ ᱞᱟᱹᱭ ᱠᱟᱱ ᱡᱮ ᱠᱷᱮᱨᱣᱟᱞ ᱟᱹᱫᱤᱵᱟᱹᱥᱤ ᱠᱚ ᱥᱤᱧᱚᱛ ᱫᱤᱥᱚᱢ ᱨᱮ ᱟᱹᱰᱤ ᱱᱟᱯᱟᱭ ᱢᱤᱫ ᱫᱷᱟᱣ ᱥᱚᱥᱱᱚᱜ ᱥᱟᱶᱛᱟ ᱠᱚ ᱛᱮᱭᱟᱨ ᱞᱮᱫ ᱛᱟᱦᱮᱸᱫ᱾ ᱟᱹᱰᱤ ᱱᱟᱯᱟᱭ ᱱᱟᱯᱟᱭ ᱨᱟᱡᱽᱜᱟᱲ ᱠᱚᱠᱚ ᱛᱮᱭᱟᱨ ᱞᱮᱫ ᱛᱟᱦᱮᱸᱫ᱾ ᱫᱷᱚᱱ ᱫᱩᱨᱤᱵᱽ ᱦᱩᱲᱩ ᱪᱟᱣᱞᱮ ᱛᱮᱠᱚ ᱯᱮᱨᱮᱡ ᱞᱮᱱ ᱛᱟᱦᱮᱸᱫ, ᱠᱮᱴᱮᱡ ᱞᱮᱱ ᱛᱟᱦᱮᱸᱫ ᱠᱚ, ᱥᱩᱞᱩᱠ ᱥᱟᱶᱛᱟ ᱠᱚ ᱛᱮᱭᱟᱨ ᱞᱮᱫ ᱛᱟᱦᱮᱸᱫ᱾ ᱟᱨ ᱚᱱᱟ ᱫᱤᱥᱚᱢ ᱨᱮ ᱪᱟᱪᱞᱟᱣᱤᱡ ᱞᱮᱠᱟ, ᱨᱟᱡᱟ ᱞᱮᱠᱟ ᱢᱤᱫ ᱵᱤᱨ ᱮ ᱛᱟᱦᱮᱸ ᱠᱟᱱᱟ, ᱡᱟᱦᱟᱸᱭᱟᱜ ᱧᱩᱛᱩᱢ ᱦᱩᱫᱩᱲ ᱫᱩᱨᱜᱟ ᱵᱚ ᱞᱟᱹᱭᱟ᱾ ᱛᱚ ᱱᱩᱭ ᱦᱩᱫᱩᱲ ᱫᱩᱨᱜᱟ ᱦᱟᱜ ᱱᱚᱝᱠᱟᱱ ᱜᱩᱱ, ᱱᱚᱝᱠᱟᱱ ᱫᱟᱲᱮ ᱛᱟᱦᱮᱸ ᱠᱟᱱ ᱫᱚ, ᱪᱤᱞᱤ ᱠᱷᱟᱱ ᱪᱤᱞᱤ ᱜᱮ ᱵᱟᱝ ᱠᱚ ᱦᱟᱨᱟ ᱫᱟᱲᱮᱭᱟᱭ ᱠᱟᱱ ᱛᱟᱦᱮᱸᱫ᱾ ᱩᱱᱤᱭᱟᱜ ᱡᱟᱦᱟᱸ ᱞᱮᱠᱟ ᱦᱚᱲᱢᱚ ᱫᱟᱲᱮ ᱛᱟᱦᱮᱸ ᱠᱟᱱᱟ, ᱚᱱᱠᱟ ᱞᱮᱠᱟ ᱟᱭᱟᱜ ᱵᱚᱸᱜᱟ ᱫᱟᱲᱮ ᱦᱚᱸ ᱛᱟᱦᱮᱸ ᱠᱟᱱᱟ᱾ ᱥᱟᱶ ᱥᱟᱶ ᱛᱮᱜᱮ ᱩᱱᱤ ᱦᱚᱲ ᱥᱟᱢᱟᱝ ᱠᱷᱚᱱ ᱪᱷᱟᱱ ᱨᱮᱱᱟᱜ ᱫᱟᱲᱮ ᱛᱟᱦᱮᱸ ᱠᱟᱱ ᱛᱟᱭᱟ᱾ ᱞᱚᱜᱚᱱ ᱛᱮᱜᱮ ᱦᱚᱲ ᱞᱮᱠᱟᱭ ᱧᱮᱞ ᱜᱚᱫᱚᱜᱼᱟ, ᱞᱚᱜᱚᱱ ᱛᱮᱜᱮ ᱠᱟᱲᱟ ᱰᱟᱹᱝᱨᱤ ᱞᱮᱠᱟ ᱦᱚᱸᱭ ᱛᱮᱭᱟᱨ ᱫᱟᱲᱮᱭᱟᱜ ᱠᱟᱱ ᱛᱟᱦᱮᱸᱫ᱾ ᱟᱨᱦᱚᱸ ᱱᱟᱱᱟ ᱦᱩᱱᱟᱹᱨ ᱩᱱᱤᱭᱟᱜ ᱨᱩᱯ ᱜᱩᱱᱟᱱᱮ ᱩᱫᱩᱜ ᱫᱟᱲᱮᱭᱟᱜ ᱠᱟᱱ ᱛᱟᱦᱮᱸᱫ, ᱡᱟᱦᱟᱸ ᱦᱚᱛᱮᱡ ᱛᱮᱫᱚ ᱮᱴᱟᱜ ᱫᱤᱥᱚᱢ ᱨᱮᱱ ᱵᱟᱹᱭᱨᱤ ᱠᱚ ᱩᱱᱟᱹᱜ ᱞᱚᱜᱚᱱ ᱛᱮ ᱵᱟᱠᱚ ᱦᱟᱨᱟᱣ ᱫᱟᱲᱮᱭᱟᱫᱟ᱾ ᱵᱟᱦᱨᱮ ᱫᱤᱥᱚᱢ ᱠᱷᱚᱡ ᱠᱚ ᱦᱮᱡ ᱟᱠᱟᱱ ᱟᱨᱡᱚ ᱠᱚ ᱵᱷᱤᱰᱤ ᱜᱩᱯᱤ ᱜᱩᱯᱤ ᱛᱮ ᱧᱮᱞ ᱠᱮᱜᱼᱟ ᱠᱚ ᱱᱚᱣᱟ ᱥᱤᱧᱚᱛ ᱫᱤᱥᱚᱢ ᱨᱮᱱᱟᱜ ᱞᱮ ᱞᱮᱸᱜᱮᱡ ᱫᱷᱩᱲᱤ ᱫᱷᱟᱹᱨᱛᱤ, ᱪᱟᱥ ᱟᱵᱟᱫ, ᱟᱨᱦᱚᱸ ᱠᱷᱮᱨᱣᱟᱞ ᱠᱚᱣᱟᱜ ᱱᱟᱯᱟᱭ ᱥᱩᱞᱩᱠ ᱡᱤᱭᱚᱱ᱾ ᱱᱚᱣᱟ ᱠᱚ ᱧᱮᱞ ᱠᱟᱛᱮᱫ ᱩᱱᱠᱩ ᱱᱚᱣᱟ ᱫᱤᱥᱚᱢ ᱨᱮ ᱛᱟᱦᱮᱱ ᱥᱟᱱᱟ ᱠᱮᱫ ᱠᱚᱣᱟ ᱟᱨ ᱱᱚᱣᱟ ᱫᱤᱥᱚᱢ ᱨᱮ ᱨᱟᱡᱽ ᱵᱮᱱᱟᱜ ᱥᱟᱱᱟ ᱠᱮᱫ ᱠᱚᱣᱟ᱾ ᱪᱮᱫᱟᱜ ᱵᱟᱝᱢᱟ ᱱᱚᱣᱟ ᱫᱤᱥᱚᱢ ᱨᱮ ᱟᱹᱫᱤᱵᱟᱹᱥᱤ ᱠᱚ, ᱠᱷᱮᱨᱣᱟᱞ ᱠᱚ ᱨᱟᱡᱽ ᱮᱜᱼᱟ ᱟᱨ ᱱᱩᱠᱩᱣᱟᱜ ᱱᱩᱱᱟᱹᱜ ᱫᱷᱚᱱ ᱥᱚᱢᱯᱚᱛᱛᱤ ᱢᱮᱱᱟᱜᱼᱟ, ᱱᱚᱰᱮ ᱱᱩᱱᱟᱹᱜ ᱠᱤᱥᱟᱹᱬ ᱢᱮᱱᱟᱜ ᱠᱚᱣᱟ, ᱱᱩᱠᱩ ᱠᱚ ᱪᱤᱠᱟᱹ ᱞᱮᱠᱟ ᱠᱚ ᱨᱮᱡ ᱠᱚᱣᱟ, ᱱᱚᱣᱟ ᱩᱱᱠᱩᱣᱟᱜ ᱯᱳᱭᱞᱳ ᱡᱚᱥ ᱛᱟᱦᱮᱸ ᱠᱟᱱᱟ᱾ ᱛᱚ ᱚᱱᱟ ᱞᱮᱠᱟᱛᱮ ᱩᱱᱤ ᱨᱟᱡᱟ ᱵᱟᱝ ᱠᱚ ᱦᱟᱨᱟᱣᱮ ᱞᱮᱠᱷᱟᱱ ᱥᱮ ᱩᱱᱤ ᱵᱟᱠᱚ ᱜᱚᱡᱮ ᱞᱮᱠᱷᱟᱱ ᱱᱚᱣᱟ ᱫᱤᱥᱚᱢ ᱨᱮᱱᱟᱜ ᱚᱠᱟ ᱦᱚᱠ ᱟᱹᱭᱫᱟᱹᱨ ᱵᱟᱠᱚ ᱧᱟᱢᱟ᱾ ᱛᱚ ᱱᱚᱣᱟ ᱞᱟᱹᱭᱛᱮ ᱩᱱᱠᱩᱣᱟᱜ ᱟᱹᱰᱤ ᱞᱮᱠᱟᱱ ᱱᱤᱛᱤ ᱠᱩᱴᱱᱤᱛᱤ ᱛᱟᱞᱟᱛᱮ ᱦᱩᱫᱩᱲ ᱫᱩᱨᱜᱟᱹ ᱜᱚᱡ ᱨᱮᱱᱟᱜ ᱢᱤᱫᱴᱟᱝ ᱥᱟᱡᱮᱥ ᱠᱚ ᱛᱮᱭᱟᱨ ᱠᱮᱜᱼᱟ᱾ ᱩᱱᱤ ᱪᱤᱠᱟᱹ ᱞᱮᱠᱟᱨᱮ ᱜᱚᱡᱮ ᱦᱩᱭᱩᱜᱼᱟ, ᱱᱚᱣᱟ ᱨᱮᱱᱟᱜ ᱯᱞᱟᱱ ᱠᱚ ᱵᱮᱱᱟᱣ ᱠᱮᱜᱼᱟ᱾ ᱟᱨ ᱚᱱᱟ ᱯᱞᱟᱱ ᱛᱮᱜᱮ ᱦᱩᱫᱩᱲ ᱫᱩᱨᱜᱟᱹ ᱢᱤᱫ ᱫᱤᱱ ᱩᱱᱠᱩ ᱠᱚᱴᱷᱮᱱᱮ ᱦᱟᱨᱟ ᱦᱚᱪᱚᱭᱮᱱ ᱛᱟᱦᱮᱸᱫ᱾ ᱟᱨ ᱚᱱᱟ ᱯᱞᱟᱱ ᱫᱚ ᱦᱩᱭᱩᱜ ᱠᱟᱱᱟ ᱡᱮ ᱦᱩᱫᱩᱲ ᱫᱩᱨᱜᱟᱹ ᱥᱮ ᱩᱱ ᱟᱢᱚᱞ ᱨᱮ ᱚᱠᱚᱭ ᱨᱟᱡᱟ ᱜᱮ ᱛᱤᱨᱞᱟᱹ ᱠᱚ ᱪᱮᱛᱟᱱ ᱛᱤ ᱫᱚ ᱵᱟᱠᱚ ᱨᱟᱠᱟᱵᱮᱫ ᱛᱟᱦᱮᱸᱫ᱾ ᱩᱱᱠᱩ ᱫᱚᱠᱚ ᱥᱚᱱᱢᱟᱱ ᱟᱠᱚ ᱠᱟᱱ ᱛᱟᱦᱮᱸᱫ, ᱩᱱᱠᱩ ᱫᱚᱠᱚ ᱥᱟᱨᱦᱟᱣᱮᱫ ᱠᱚ ᱛᱟᱦᱮᱸᱫ᱾ ᱟᱨ ᱚᱱᱟ ᱞᱮᱠᱟ ᱛᱮᱜᱮ ᱚᱱᱟ ᱫᱩᱨᱵᱚᱞ ᱯᱚᱭᱮᱱᱴ, ᱩᱭᱤᱠ ᱯᱚᱭᱮᱱᱴ ᱥᱮ ᱚᱱᱟ ᱡᱟᱭᱜᱟ ᱜᱮ ᱩᱱᱠᱩ ᱠᱚ ᱵᱟᱪᱷᱟᱣ ᱡᱚᱝᱟᱱ ᱛᱟᱦᱮᱸᱫ᱾ ᱢᱤᱫᱴᱟᱝ ᱛᱤᱨᱞᱟᱹ ᱩᱱᱤ ᱥᱟᱞᱟᱜ ᱥᱟᱹᱜᱟᱹᱭ ᱛᱚᱯᱚᱞ ᱚᱪᱚ ᱠᱮᱫᱮᱭᱟ ᱠᱚ, ᱩᱱᱤ ᱥᱟᱞᱟᱜ ᱫᱩᱞᱟᱹᱲ ᱥᱮ ᱵᱟᱯᱞᱟᱜ ᱠᱟᱛᱷᱟ ᱠᱚ ᱞᱟᱹᱭ ᱦᱚᱪᱚ ᱠᱮᱫᱮᱭᱟ, ᱡᱟᱦᱟᱸ ᱫᱚ ᱢᱤᱫᱴᱟᱝ ᱦᱩᱫᱩᱲ ᱫᱩᱨᱜᱟᱹ ᱦᱚᱸ ᱚᱱᱟᱨᱮ ᱩᱱᱤᱭᱟᱜ ᱚᱠᱟ ᱫᱩᱠ ᱥᱩᱠ ᱠᱟᱛᱷᱟ ᱞᱟᱹᱭ ᱟᱫᱮ ᱠᱷᱟᱱ, ᱚᱱᱟ ᱠᱟᱛᱷᱟ ᱨᱮ ᱩᱱᱤ ᱥᱟᱭ ᱮᱢᱟᱦᱟᱫ ᱛᱟᱦᱮᱸᱫ, ᱡᱟᱦᱟᱸ ᱦᱚᱛᱮᱡ ᱛᱮ ᱟᱹᱠᱤᱱ ᱛᱟᱞᱟᱨᱮ ᱥᱟᱱᱟᱢ ᱠᱟᱛᱷᱟ ᱜᱮ ᱦᱩᱫᱩᱲ ᱫᱩᱨᱜᱟᱭ ᱞᱟᱹᱭ ᱞᱮᱫ ᱛᱟᱦᱮᱸᱫ᱾ ᱚᱠᱟ ᱫᱟᱲᱮ ᱢᱮᱱᱟᱜ ᱛᱟᱭᱟ ᱦᱩᱫᱩᱲ ᱫᱩᱨᱜᱟ ᱦᱟᱜ, ᱪᱮᱫ ᱪᱮᱫ ᱠᱚ ᱪᱤᱠᱟᱹ ᱫᱟᱲᱮᱭᱟᱜᱼᱟ, ᱱᱚᱣᱟ ᱠᱚ ᱥᱟᱱᱟᱢ ᱜᱩᱱᱟᱹᱱ ᱩᱱᱤ ᱛᱤᱨᱞᱟᱹᱭ ᱞᱟᱹᱭ ᱟᱫᱮ ᱛᱟᱦᱮᱸᱫ᱾ ᱡᱮᱞᱮᱠᱟ ᱦᱩᱫᱩᱲ ᱫᱩᱨᱜᱟ ᱦᱟᱜ ᱡᱟᱦᱟᱸ ᱦᱚᱲᱢᱚ ᱫᱟᱲᱮ ᱢᱮᱱᱟᱜ ᱛᱟᱭᱟ, ᱚᱱᱟ ᱦᱚᱲᱢᱚ ᱫᱟᱲᱮ ᱨᱮᱱᱟᱜ ᱠᱟᱛᱷᱟᱭ ᱞᱟᱹᱭ ᱟᱫᱮ ᱛᱟᱦᱮᱸᱫ᱾ ᱚᱠᱟ ᱵᱚᱸᱜᱟ ᱫᱟᱲᱮ ᱢᱮᱱᱟᱜ ᱛᱟᱭᱟ, ᱵᱚᱸᱜᱟ ᱫᱟᱲᱮ ᱨᱮᱱᱟᱜ ᱠᱟᱛᱷᱟᱭ ᱞᱟᱹᱭ ᱟᱫᱮ ᱛᱟᱦᱮᱸᱫ᱾ ᱡᱮᱞᱮᱠᱟ ᱩᱱᱤ ᱞᱟᱹᱭ ᱞᱮᱫ ᱛᱟᱦᱮᱸᱫ ᱡᱮ ᱦᱚᱲᱢᱚ ᱫᱟᱲᱮ ᱛᱮᱫᱚ ᱚᱠᱚᱭ ᱦᱚᱸ ᱱᱤᱛ ᱦᱟᱹᱵᱤᱡ ᱵᱟᱠᱚ ᱦᱟᱨᱟ ᱫᱟᱲᱮ ᱟᱠᱟᱫᱤᱧᱟ ᱟᱨ ᱵᱟᱠᱚ ᱦᱟᱨᱟ ᱫᱟᱲᱮᱭᱟᱹᱧᱟ᱾ ᱪᱮᱫᱟᱜ ᱥᱮ ᱤᱧ ᱡᱩᱫᱤᱧ ᱢᱚᱱᱮᱭᱟ ᱡᱮ ᱠᱟᱰᱟᱜ ᱟᱹᱧ, ᱛᱚ ᱠᱟᱰᱟ ᱠᱟᱛᱮᱫ ᱦᱚᱸ ᱤᱧᱤᱧ ᱪᱷᱟᱱ ᱫᱟᱲᱮᱭᱟᱜᱼᱟ, ᱤᱧᱤᱧ ᱞᱟᱹᱲᱦᱟᱹᱭ ᱫᱟᱲᱮᱭᱟᱜᱼᱟ᱾ ᱛᱚ ᱱᱚᱝᱠᱟᱱᱟᱜ ᱠᱟᱛᱷᱟ ᱠᱚ ᱩᱱᱤ ᱟᱨᱡᱚ ᱠᱩᱲᱤ ᱜᱤᱫᱽᱨᱟᱹ, ᱡᱟᱦᱟᱸᱭ ᱫᱚ ᱥᱟᱨᱚ ᱯᱟᱨᱵᱚᱛᱤ ᱦᱚᱸᱠᱚ ᱧᱩᱛᱩᱢᱟᱭ ᱠᱟᱱᱟ, ᱛᱚ ᱩᱱᱤ ᱥᱟᱨᱚ ᱢᱟᱹᱭ ᱴᱷᱮᱱ ᱚᱱᱟ ᱠᱟᱛᱷᱟᱭ ᱥᱚᱫᱚᱨ ᱠᱮᱫ ᱠᱷᱟᱱ, ᱮᱸᱰᱮᱠᱷᱟᱱ ᱩᱱᱠᱩᱣᱟᱜ ᱡᱟᱦᱟᱸ ᱯᱞᱟᱱ ᱢᱟ ᱟᱹᱰᱤ ᱥᱚᱦᱞᱮᱭᱮᱱ ᱛᱟᱠᱚ᱾ ᱟᱫᱚ ᱚᱱᱟᱜᱮ ᱡᱟᱦᱟᱸ ᱫᱩᱨᱜᱟᱹ ᱯᱩᱡᱟᱹ ᱨᱮ ᱡᱟᱦᱟᱸ ᱢᱚᱦᱟᱞᱚᱭᱟ ᱵᱚ ᱢᱮᱛᱟᱜᱼᱟ, ᱥᱮ ᱢᱚᱦᱟᱞᱚᱭᱟ ᱠᱚ ᱢᱮᱛᱟᱜ ᱠᱟᱱ, ᱟᱫᱚ ᱤᱱᱟᱹ ᱦᱤᱞᱳᱜ ᱜᱮ ᱩᱱᱤ ᱥᱟᱨᱚ ᱢᱟᱹᱭᱟᱜ ᱛᱤ ᱛᱮ ᱦᱩᱫᱩᱲ ᱫᱩᱨᱜᱟ ᱫᱚ ᱧᱩᱛᱟᱹᱛ ᱧᱤᱫᱟᱹ ᱨᱮ ᱜᱚᱡ ᱦᱚᱪᱚ ᱞᱮᱱ ᱛᱟᱦᱮᱸᱫ᱾ ᱜᱚᱡᱚᱜ ᱚᱠᱛᱚ ᱨᱮ ᱥᱮ ᱩᱱᱠᱤᱱᱟᱜ ᱛᱟᱞᱟᱨᱮ ᱟᱪᱠᱟ ᱡᱟᱦᱟᱸ ᱞᱟᱹᱲᱦᱟᱹᱭ ᱦᱩᱭᱮᱱ, ᱩᱱᱤ ᱢᱟ ᱵᱟᱭ ᱵᱩᱡᱽ ᱫᱟᱲᱮᱭᱟᱜ ᱛᱟᱦᱮᱸᱫ, ᱟᱵᱚᱨᱮᱱ ᱦᱩᱫᱩᱲ ᱫᱩᱨᱜᱟᱹ ᱥᱮ ᱨᱟᱡᱟ ᱵᱟᱭ ᱵᱩᱡᱷᱟᱹᱣ ᱫᱟᱲᱮᱭᱟᱜ ᱛᱟᱦᱮᱸᱫ ᱛᱮᱦᱮᱧ ᱱᱩᱭ ᱤᱧᱮ ᱜᱚᱡᱤᱧᱟ ᱢᱮᱱᱛᱮ, ᱠᱟᱨᱚᱱ ᱩᱱᱠᱤᱱᱟᱜ ᱢᱟ ᱫᱩᱯᱩᱞᱟᱹᱲ ᱥᱟᱹᱜᱟᱹᱭ ᱛᱟᱦᱮᱸ ᱠᱟᱱᱟ᱾ ᱟᱫᱚ ᱡᱟᱦᱟᱸ ᱛᱤᱥ ᱮ ᱜᱚᱡᱮᱭᱟ, ᱩᱱ ᱚᱠᱛᱚ ᱵᱚᱥᱟ ᱞᱮᱫᱮ ᱨᱮᱦᱚᱸ, ᱟᱫᱚ ᱩᱱ ᱨᱮᱢᱟ ᱠᱟᱰᱟᱭᱮᱱᱟᱭ᱾ ᱡᱚᱠᱷᱚᱱ ᱠᱟᱰᱟ ᱪᱷᱤᱱ ᱛᱮ ᱞᱟᱹᱲᱦᱟᱹᱭ ᱠᱟᱱ ᱛᱟᱦᱮᱸᱫ, ᱚᱱᱟ ᱦᱚᱸᱛᱚ ᱩᱱᱤ ᱟᱨᱡᱚ ᱢᱟᱹᱭ ᱢᱟᱭ ᱵᱟᱰᱟᱭ ᱛᱟᱦᱮᱸᱫ ᱡᱮ ᱱᱩᱭ ᱫᱚ ᱱᱤᱛᱚᱜ ᱮ ᱠᱟᱰᱟ ᱟᱠᱟᱱᱟ᱾ ᱟᱫᱚ ᱠᱟᱰᱟ ᱠᱟᱛᱮᱫ ᱩᱱᱤ ᱠᱟᱰᱟ ᱦᱚᱸᱭ ᱜᱚᱡ ᱠᱮᱫᱮ ᱠᱷᱟᱱ, ᱟᱵᱚᱨᱮᱱ ᱡᱟᱦᱟᱸᱭ ᱨᱟᱡᱟ ᱦᱩᱫᱩᱲ ᱫᱩᱨᱜᱟ, ᱡᱟᱦᱟᱸᱭ ᱫᱚ ᱢᱚᱦᱤᱥᱟᱥᱩᱨ ᱠᱚ ᱢᱮᱛᱟᱭ ᱠᱟᱱ, ᱩᱱᱤ ᱫᱚ ᱚᱱᱠᱟ ᱠᱟᱛᱮ ᱠᱚ ᱜᱚᱡ ᱠᱮᱫᱮᱭᱟ᱾ ᱟᱨ ᱩᱱᱤ ᱠᱚ ᱜᱚᱡ ᱠᱮᱫᱮ ᱠᱷᱟᱱ ᱜᱮ ᱟᱹᱰᱤ ᱡᱟᱠ ᱡᱚᱢᱚᱠ ᱠᱟᱛᱮ ᱥᱟᱨᱚ ᱢᱟᱭᱟᱜ ᱢᱟᱱᱟᱣ ᱥᱟᱨᱦᱟᱣ ᱞᱮᱠᱟᱛᱮ ᱥᱟᱨᱚᱫᱤᱭᱟᱹ ᱫᱩᱨᱜᱟᱹ ᱯᱩᱡᱟᱹ ᱠᱚ ᱞᱟᱹᱭ ᱠᱮᱜᱼᱟ᱾ ᱟᱨ ᱚᱱᱟ ᱢᱟᱦᱟ ᱟᱹᱰᱤ ᱡᱟᱠ ᱡᱚᱢᱚᱠ ᱥᱟᱺᱦᱤᱡ ᱠᱚ ᱢᱟᱱᱟᱣ ᱠᱮᱜᱼᱟ᱾ ᱢᱮᱱᱫᱚ ᱢᱟᱲᱟᱝ ᱨᱮᱜᱮ ᱠᱟᱛᱷᱟ ᱛᱟᱦᱮᱸ ᱠᱟᱱᱟ, ᱟᱢ ᱡᱩᱫᱤ ᱩᱱᱤ ᱢᱚᱦᱤᱥᱟᱥᱩᱨ ᱥᱮ ᱦᱩᱫᱩᱲ ᱫᱩᱨᱜᱟᱹᱢ ᱜᱚᱡᱮᱭᱟ, ᱮᱱᱠᱷᱟᱱ ᱟᱢ ᱫᱚ ᱡᱟᱭᱡᱩᱜᱽ ᱞᱮᱠᱟ ᱵᱚᱸᱜᱟ ᱞᱮᱠᱟᱞᱮ ᱢᱟᱱᱟᱣ ᱢᱮᱭᱟ, ᱵᱚᱸᱜᱟ ᱨᱩᱯ ᱛᱮᱜᱮ ᱞᱮ ᱥᱮᱵᱟ ᱥᱮᱨᱣᱟ ᱟᱢᱟ᱾ ᱟᱫᱚ ᱚᱱᱠᱟ ᱜᱮ ᱵᱚᱸᱜᱟ ᱨᱩᱯ ᱛᱮᱠᱚ ᱥᱮᱵᱟ ᱥᱮᱨᱣᱟᱣᱟᱭ ᱠᱟᱱᱟ᱾ ᱱᱚᱣᱟ ᱥᱟᱹᱨᱤ ᱜᱷᱚᱴᱚᱱ ᱟᱨ ᱱᱚᱣᱟ ᱥᱟᱹᱨᱤ ᱠᱟᱹᱦᱱᱤ ᱪᱮᱛᱟᱱ ᱢᱮᱫ ᱟᱨ ᱞᱩᱛᱩᱨ ᱛᱮ ᱱᱟᱥᱮ ᱦᱚᱸ ᱯᱟᱹᱛᱭᱟᱹᱣ ᱵᱟᱝ ᱦᱤᱡᱩᱜᱼᱟ ᱡᱮ ᱢᱤᱫᱴᱟᱝ ᱢᱟᱹᱱᱢᱤ ᱡᱟᱹᱛᱤ ᱟᱨ ᱢᱤᱫᱴᱟᱝ ᱢᱟᱹᱱᱢᱤ ᱡᱟᱹᱛᱤ ᱥᱟᱞᱟᱜ ᱠᱚ ᱞᱟᱹᱲᱦᱟᱹᱭ ᱞᱮᱱ ᱛᱟᱦᱮᱸᱫ᱾ ᱢᱮᱱᱢᱟ ᱱᱚᱝᱠᱟ ᱯᱷᱚᱴᱮᱞᱚᱜ ᱫᱚ ᱢᱤᱫᱴᱟᱝ ᱢᱟᱹᱱᱢᱤ ᱡᱟᱹᱛᱤ ᱨᱟᱠᱠᱷᱚᱥ ᱥᱟᱞᱟᱜ ᱠᱚ ᱞᱟᱹᱲᱦᱟᱹᱭ ᱞᱮᱫ ᱛᱟᱦᱮᱸᱫ ᱟᱨ ᱨᱟᱠᱠᱷᱚᱥ ᱜᱮᱠᱚ ᱜᱚᱡ ᱟᱠᱟᱫᱮᱭᱟ, ᱱᱤᱝᱠᱟᱹ ᱵᱚ ᱵᱟᱰᱟᱭᱟ᱾ ᱢᱮᱱᱠᱷᱟᱱ ᱱᱚᱣᱟ ᱡᱩᱫᱤ ᱜᱟᱹᱦᱤᱨ ᱧᱚᱜ ᱛᱮᱵᱚᱱ ᱛᱩᱱᱠᱷᱤ ᱛᱚᱞᱟᱥᱟ, ᱧᱮᱞᱟᱵᱚᱱ ᱥᱟᱹᱨᱤ ᱠᱟᱛᱷᱟ ᱚᱰᱚᱠ ᱦᱤᱡᱩᱜᱼᱟ᱾ ᱡᱮᱞᱮᱠᱟ ᱱᱩᱠᱩ ᱟᱨᱡᱚ ᱡᱟᱹᱛᱤ ᱟᱠᱚᱣᱟᱜ ᱱᱚᱝᱠᱟ ᱚᱱᱚᱞ ᱫᱟᱲᱮ ᱢᱮᱱᱟᱜ ᱟᱠᱟᱫ ᱫᱚ, ᱚᱠᱟ ᱴᱮᱠᱱᱤᱠ ᱠᱚᱠᱚ ᱵᱮᱣᱦᱟᱨ ᱟᱠᱟᱫ ᱫᱚ, ᱟᱵᱚ ᱞᱤᱴᱟᱨᱮᱪᱟᱨ ᱥᱮ ᱥᱟᱶᱦᱮᱫ ᱨᱮᱵᱚᱱ ᱵᱟᱲᱟᱭ ᱜᱮᱭᱟ ᱟᱵᱷᱨᱚᱱ ᱠᱟᱛᱷᱟ ᱠᱚ, ᱢᱮᱱᱫᱚ ᱨᱤᱴᱚᱨᱤᱠ ᱰᱤᱵᱷᱟᱭᱤᱥ ᱠᱚ᱾ ᱛᱚ ᱱᱚᱣᱟ ᱨᱤᱴᱚᱨᱤᱠ ᱰᱤᱵᱷᱟᱭᱤᱥ ᱛᱮ, ᱱᱚᱝᱠᱟᱱ ᱴᱮᱠᱱᱤᱠ ᱛᱮ, ᱱᱚᱝᱠᱟᱱ ᱫᱟᱲᱮ ᱠᱚ ᱟᱨᱟᱣ ᱟᱠᱟᱫᱮ ᱛᱟᱦᱮᱸᱫ ᱱᱩᱭ ᱥᱟᱨᱚ ᱢᱟᱹᱭ, ᱟᱨ ᱱᱚᱝᱠᱟᱱ ᱞᱮᱝᱲᱚᱡ ᱠᱚ ᱵᱮᱱᱟᱣ ᱠᱟᱫᱮ ᱱᱩᱭ ᱦᱩᱫᱩᱲ ᱫᱩᱨᱜᱟ᱾ ᱟᱨ ᱱᱚᱝᱠᱟ ᱠᱟᱛᱮᱫ ᱨᱟᱠᱠᱷᱚᱥ ᱟᱨ ᱢᱟᱱᱣᱟᱣᱟᱜ ᱞᱟᱹᱲᱦᱟᱹᱭ ᱛᱟᱞᱟᱨᱮ ᱟᱠᱚ ᱠᱚ ᱡᱤᱛᱠᱟᱹᱨ ᱟᱠᱟᱱᱟ, ᱱᱤᱭᱟᱹ ᱠᱟᱛᱷᱟ ᱠᱚ ᱥᱟᱹᱵᱤᱛ ᱟᱠᱟᱫᱼᱟ ᱥᱮ ᱥᱟᱢᱟᱝ ᱟᱠᱟᱫᱼᱟ᱾ ᱪᱮᱫᱟᱜ ᱵᱟᱝᱢᱟ ᱩᱱᱤ ᱫᱚ ᱛᱟᱦᱮᱸ ᱠᱟᱱᱟᱭ ᱟᱠᱚᱨᱮᱱ ᱵᱟᱹᱭᱨᱤ᱾ ᱢᱮᱱᱫᱚ ᱟᱵᱚ ᱦᱚᱸ ᱱᱤᱛᱟᱜ ᱡᱩᱜᱽ ᱨᱮᱦᱚᱸ ᱡᱟᱦᱟᱸᱭ ᱠᱚ ᱟᱵᱚᱨᱮᱡ ᱵᱟᱹᱭᱨᱤ, ᱩᱱᱠᱩ ᱫᱚ ᱡᱟᱦᱟᱸ ᱛᱤᱱᱟᱹᱜ ᱵᱚᱱ ᱱᱤᱫᱷᱟᱹᱱ ᱵᱚᱱ ᱢᱚᱱᱮ ᱠᱚᱣᱟ ᱥᱮ ᱡᱟᱦᱟᱸ ᱛᱤᱱᱟᱹᱜ ᱜᱮᱵᱚᱱ ᱦᱤᱨᱠᱷᱟᱹ ᱫᱟᱲᱮᱭᱟᱠᱚᱣᱟ, ᱤᱱᱠᱟᱹ ᱜᱮᱵᱚᱱ ᱨᱤᱠᱟᱹᱭᱟ᱾ ᱛᱚ ᱴᱷᱤᱠ ᱚᱱᱠᱟ ᱜᱮ ᱩᱱᱠᱩ ᱟᱨᱡᱚ ᱡᱟᱹᱛᱤ ᱠᱚᱦᱚᱸ ᱩᱱᱤ ᱟᱵᱚᱨᱤᱡ ᱨᱟᱡᱟ, ᱢᱮᱱᱫᱚ ᱦᱩᱫᱩᱲ ᱫᱩᱨᱜᱟᱹ, ᱱᱚᱝᱠᱟ ᱢᱮᱫ ᱛᱮᱠᱚ ᱧᱮᱞ ᱟᱠᱟᱫᱮ ᱛᱟᱦᱮᱸᱫ ᱡᱮ ᱩᱱᱠᱩ ᱫᱚ ᱩᱱᱤ ᱩᱱᱠᱩ ᱨᱮᱱ ᱵᱟᱹᱭᱨᱤ ᱛᱟᱦᱮᱸ ᱠᱟᱱᱟᱭ ᱟᱨ ᱩᱱᱤ ᱵᱟᱹᱭᱨᱤ ᱜᱮᱠᱚ ᱜᱚᱡ ᱟᱠᱟᱫᱮᱭᱟ᱾ ᱦᱮᱸ, ᱥᱟᱹᱨᱤ ᱠᱟᱛᱷᱟ ᱠᱟᱱ ᱜᱮᱭᱟ᱾ ᱪᱮᱫᱟᱜ ᱵᱟᱝᱢᱟ ᱩᱱᱤ ᱡᱩᱫᱤ ᱵᱟᱠᱚ ᱜᱚᱡᱮ ᱞᱮᱠᱷᱟᱱ ᱱᱚᱣᱟ ᱫᱷᱟᱹᱨᱛᱤ, ᱢᱮᱱᱫᱚ ᱱᱚᱣᱟ ᱥᱤᱧᱚᱛ ᱫᱤᱥᱚᱢ ᱨᱮ ᱩᱱᱠᱩᱣᱟᱜ ᱨᱟᱡᱽᱯᱟᱴ ᱵᱟᱝ ᱮᱛᱚᱦᱚᱵ ᱠᱚᱜ ᱠᱮᱭᱟ᱾ ᱚᱱᱟᱛᱮ ᱩᱱᱠᱩ ᱫᱚ ᱩᱱᱤᱭᱟᱜ ᱫᱟᱲᱮ ᱥᱟᱨᱦᱟᱣ ᱞᱟᱹᱜᱤᱫ ᱟᱨ ᱵᱟᱝ ᱱᱩᱱᱟᱹᱜ ᱜᱟᱱ ᱦᱚᱠ ᱟᱹᱭᱫᱟᱹᱨ ᱧᱟᱢ ᱞᱟᱹᱜᱤᱫ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ᱾ ᱟᱨ ᱚᱱᱟ ᱨᱟᱹᱥᱠᱟᱹ ᱛᱮᱜᱮ ᱠᱚ ᱵᱚᱸᱜᱟ ᱵᱩᱨᱩᱜ ᱠᱟᱱᱟ, ᱵᱚᱸᱜᱟ ᱵᱩᱨᱩ ᱨᱩᱯ ᱛᱮᱠᱚ ᱢᱟᱱᱟᱣᱮ ᱠᱟᱱᱟ ᱩᱱᱤ ᱟᱠᱚᱨᱤᱡ ᱥᱟᱨᱚᱢᱟᱹᱭ ᱥᱮ ᱥᱟᱨᱚᱫᱤᱭᱟᱹ ᱯᱟᱨᱵᱚᱛᱤ, ᱡᱟᱦᱟᱸᱭ ᱠᱚ ᱢᱮᱛᱟᱭ ᱠᱟᱱ ᱫᱩᱨᱜᱟ ᱮᱨᱟ᱾ ᱛᱚ ᱱᱚᱣᱟ ᱠᱟᱱᱟ ᱥᱟᱹᱨᱤ ᱠᱟᱛᱷᱟ᱾ ᱟᱨ ᱟᱵᱚ ᱫᱚ ᱤᱱᱟᱹ ᱦᱤᱞᱳᱜ ᱠᱷᱚᱱ ᱜᱮ, ᱡᱟᱦᱟᱸ ᱦᱤᱞᱳᱜ ᱠᱚ ᱜᱚᱡ ᱠᱮᱫᱮ, ᱢᱮᱱᱫᱚ ᱢᱚᱦᱟᱞᱚᱭᱟ, ᱟᱫᱚ ᱤᱱᱟᱹ ᱦᱤᱞᱳᱜ ᱠᱷᱚᱱ ᱜᱮ ᱟᱵᱚ ᱦᱟᱭ ᱦᱟᱭ ᱠᱟᱛᱮᱫ ᱟᱨᱦᱚᱸ ᱫᱟᱸᱥᱟᱭ ᱫᱟᱬᱟᱱ ᱵᱚᱱ ᱮᱛᱚᱦᱚᱵ ᱟᱠᱟᱫᱼᱟ᱾ ᱟᱨ ᱢᱤᱫᱴᱟᱝ ᱠᱟᱛᱷᱟ ᱱᱤᱦᱟᱹᱛ ᱞᱟᱹᱭ ᱡᱟᱹᱨᱩᱲᱟ ᱡᱮ ᱟᱹᱰᱤ ᱦᱚᱲ ᱠᱚᱜᱮ ᱵᱚ ᱵᱟᱲᱟᱭᱟ, ᱵᱤᱥᱮᱥ ᱠᱟᱛᱮ ᱡᱟᱦᱟᱸᱭ ᱠᱚ ᱨᱟᱢᱟᱭᱚᱱ, ᱢᱚᱦᱟᱵᱷᱟᱨᱚᱛ ᱮᱢᱟᱱ ᱛᱮᱭᱟᱜ ᱨᱮ ᱟᱹᱰᱤ ᱢᱚᱱᱮ ᱵᱚ ᱮᱢᱟᱜᱼᱟ ᱡᱮ ᱱᱚᱣᱟ ᱫᱚ ᱫᱷᱚᱨᱢᱚ ᱜᱨᱚᱱᱛᱷᱚ ᱠᱟᱱᱟ᱾ ᱦᱮᱸ, ᱟᱨ ᱛᱚ ᱚᱱᱟᱨᱮ ᱱᱤᱭᱟᱹ ᱵᱚ ᱵᱟᱰᱟᱭᱟ ᱡᱮ ᱫᱩᱨᱜᱟ ᱟᱭᱳ ᱫᱚ ᱱᱚᱣᱟ ᱫᱩᱨᱜᱟ ᱯᱩᱡᱟᱹ ᱨᱮ ᱦᱤᱡᱩᱜᱼᱟᱭ, ᱵᱟᱵᱟ ᱚᱲᱟᱜ ᱮ ᱦᱤᱡᱩᱜᱼᱟ᱾ ᱟᱨ ᱵᱟᱵᱟ ᱚᱲᱟᱜ ᱨᱮ ᱨᱟᱹᱥᱠᱟᱹ ᱨᱚᱢᱚᱡᱽ ᱠᱟᱛᱮ ᱪᱟᱞᱟᱜᱼᱟ᱾ ᱢᱮᱱᱠᱷᱟᱱ ᱠᱟᱛᱷᱟ ᱦᱩᱭᱩᱜ ᱠᱟᱱᱟ ᱡᱮ ᱵᱤᱡᱚᱭᱟ ᱫᱚ ᱮᱸᱰᱮᱠᱷᱟᱱ ᱪᱮᱫ ᱨᱮᱭᱟᱜ? ᱪᱮᱫ ᱵᱤᱡᱚᱭᱟ? ᱠᱩᱠᱞᱤ ᱨᱮᱱᱟᱜ ᱠᱟᱛᱷᱟ ᱠᱟᱱᱟ᱾ ᱛᱚ ᱵᱤᱡᱚᱭᱟ ᱫᱚ ᱚᱱᱟ ᱠᱟᱱᱟ ᱡᱟᱦᱟᱸ ᱫᱚ ᱢᱟᱲᱟᱝ ᱛᱤᱧ ᱞᱟᱹᱭ ᱟᱠᱟᱫ, ᱟᱵᱚᱨᱮᱱ ᱨᱟᱡᱟ ᱦᱩᱫᱩᱲ ᱫᱩᱨᱜᱟ ᱠᱚ ᱜᱚᱡ ᱟᱠᱟᱫᱮ, ᱚᱱᱟ ᱨᱮᱱᱟᱜ ᱨᱟᱹᱥᱠᱟᱹ ᱤᱱᱟᱹ ᱦᱤᱞᱳᱜ ᱠᱚ ᱢᱟᱱᱟᱣᱟ᱾ ᱚᱱᱟ ᱠᱟᱱᱟ ᱵᱤᱡᱚᱭᱟ᱾ ᱢᱮᱱᱠᱷᱟᱱ ᱱᱚᱣᱟ ᱠᱟᱛᱷᱟ ᱠᱚ ᱥᱟᱱᱟᱢ ᱟᱸᱫᱷᱟ ᱟᱨ ᱟᱸᱫᱷᱟ ᱨᱮᱜᱮ ᱠᱚ ᱫᱚᱦᱚ ᱟᱠᱟᱫ ᱵᱚᱱᱟ᱾ ᱱᱚᱣᱟ ᱟᱵᱚ ᱵᱩᱡᱽ ᱨᱮᱭᱟᱜ ᱵᱟᱵᱚ ᱨᱤᱠᱟᱹᱣ ᱟᱠᱟᱫᱟ᱾ ᱱᱚᱣᱟ ᱠᱟᱹᱦᱱᱤ ᱟᱵᱚ ᱪᱮᱛᱟᱱ ᱨᱮ ᱚᱠᱟ ᱵᱮᱵᱟᱹᱲᱤᱡ ᱦᱩᱭᱩᱜ ᱠᱟᱱᱟ ᱥᱮ ᱦᱩᱭ ᱟᱠᱟᱱᱟ, ᱱᱚᱣᱟ ᱨᱮᱱᱟᱜ ᱥᱟᱱᱟᱢ ᱪᱮᱫ ᱜᱮ ᱞᱟᱹᱭ ᱮᱫᱟᱭ, ᱢᱮᱱᱠᱷᱟᱱ ᱟᱵᱚᱣᱟᱜ ᱢᱮᱫ ᱞᱩᱛᱩᱨ ᱫᱚ ᱪᱮᱛᱟᱱ ᱪᱮᱛᱟᱱ ᱨᱮᱜᱮ ᱛᱟᱦᱮᱸᱭᱮᱱᱟ, ᱜᱟᱹᱦᱤᱨ ᱥᱮᱫ ᱫᱚ ᱵᱟᱝ ᱵᱚᱞᱚ ᱞᱮᱱᱟ᱾ ᱚᱱᱟᱛᱮ ᱚᱱᱟ ᱡᱟᱦᱟᱸ ᱡᱤᱛᱠᱟᱹᱨ ᱨᱮᱱᱟᱜ ᱡᱟᱦᱟᱸ ᱚᱨᱥᱚᱝ ᱟᱨ ᱟᱵᱚᱣᱟᱜ ᱦᱟᱨᱟᱣ ᱨᱮᱱᱟᱜ ᱡᱟᱦᱟᱸ ᱚᱨᱥᱚᱝ ᱱᱤᱛ ᱦᱚᱸ ᱟᱵᱚ ᱠᱚ ᱪᱮᱛᱟᱱ ᱨᱮ ᱞᱤᱸᱜᱤ ᱦᱮᱡ ᱟᱠᱟᱱ ᱜᱮᱭᱟ᱾ ᱚᱱᱟ ᱡᱤᱛᱠᱟᱹᱨ ᱟᱠᱟᱱ ᱛᱮᱜᱮ ᱛᱮᱦᱮᱧ ᱟᱵᱚ ᱱᱚᱣᱟ ᱫᱤᱥᱚᱢ ᱨᱮ ᱟᱵᱚ ᱠᱚ ᱥᱟᱥᱮᱛ ᱫᱟᱲᱮ ᱟᱠᱟᱫ ᱵᱚᱱᱟ᱾ ᱟᱵᱚ ᱟᱹᱫᱤᱵᱟᱹᱥᱤ ᱦᱚᱲ ᱞᱮᱠᱟᱱ ᱦᱚᱲ, ᱟᱵᱚ ᱨᱟᱡᱽ ᱞᱮᱠᱟᱱ ᱦᱚᱲ, ᱟᱵᱚ ᱠᱚ ᱠᱚᱵᱽᱡᱟ ᱫᱚᱦᱚ ᱟᱠᱟᱫ ᱵᱚᱱᱟ, ᱟᱵᱚ ᱠᱚ ᱫᱟᱵᱚᱱ ᱫᱚᱦᱚ ᱟᱠᱟᱫ ᱵᱚᱱᱟ᱾ ᱢᱮᱱᱫᱚ ᱟᱵᱚ ᱟᱵᱚᱣᱟᱜ ᱱᱟᱜᱟᱢ ᱵᱟᱵᱚ ᱵᱟᱰᱟᱭᱮᱫ ᱛᱮ, ᱟᱵᱚᱣᱟᱜ ᱚᱱᱟ ᱥᱟᱹᱨᱤ ᱠᱟᱛᱷᱟ ᱠᱚ ᱵᱟᱵᱚᱱ ᱵᱟᱰᱟᱭᱮᱫ ᱛᱮ, ᱛᱮᱦᱮᱧ ᱟᱵᱚᱣᱟᱜ ᱚᱱᱟ ᱩᱱᱠᱩᱣᱟᱜ ᱴᱚᱯᱟᱨ ᱟᱠᱟᱱ ᱥᱟᱡᱽ ᱥᱤᱸᱜᱟᱹᱨ ᱠᱟᱹᱦᱱᱤ ᱟᱵᱚ ᱥᱟᱱᱟᱢ ᱠᱚᱣᱟᱜ ᱞᱮᱠᱟ ᱵᱚ ᱢᱚᱱᱮᱭᱮᱜᱼᱟ ᱡᱮ ᱚᱱᱟ ᱫᱚ ᱢᱟᱹᱱᱢᱤ ᱟᱨ ᱨᱟᱠᱠᱷᱚᱥ ᱠᱚᱣᱟᱜ ᱞᱟᱹᱲᱦᱟᱹᱭ, ᱟᱨ ᱟᱵᱚ ᱦᱚᱸ ᱩᱱᱠᱩ ᱥᱮᱫ ᱵᱚᱱ ᱥᱚᱞᱚᱢ ᱞᱚᱴᱚᱢ ᱟᱠᱟᱱᱟ᱾ ᱚᱱᱟ ᱨᱮᱜᱮ ᱟᱵᱚ ᱥᱟᱭ ᱵᱚᱱ ᱮᱢᱟᱜ ᱠᱟᱱᱟ, ᱥᱟᱯᱳᱨᱴ ᱵᱚ ᱮᱢᱟᱜ ᱠᱟᱱᱟ᱾ ᱢᱮᱱᱫᱚ ᱫᱩᱨᱜᱟᱹ ᱯᱩᱡᱟᱹ ᱨᱮ ᱟᱵᱚ ᱥᱟᱯᱳᱨᱴ ᱮᱢ ᱢᱟᱱᱮ ᱟᱵᱚᱨᱤᱡ ᱵᱚᱸᱜᱟ ᱵᱩᱨᱩ ᱵᱤᱨᱩᱫᱽ ᱨᱮ ᱠᱟᱹᱢᱤ, ᱟᱨ ᱩᱱᱠᱩᱣᱟᱜ ᱵᱚᱸᱜᱟ ᱵᱩᱨᱩ ᱨᱮ ᱠᱟᱹᱢᱤ ᱢᱟᱱᱮ ᱟᱢᱟᱜ ᱵᱤᱨᱩᱫᱽ ᱨᱮ ᱠᱟᱹᱢᱤ ᱠᱟᱨᱫᱷᱟᱹᱱᱤᱢ ᱩᱫᱩᱜᱮᱜᱼᱟ᱾ ᱱᱤᱭᱟᱹ ᱵᱟᱰᱟᱭ ᱞᱟᱹᱠᱛᱤ ᱠᱟᱱᱟ᱾ ᱛᱚ ᱚᱱᱠᱟ ᱞᱮᱠᱟ ᱛᱮᱜᱮ ᱩᱱᱠᱩᱣᱟᱜ ᱡᱟᱦᱟᱸ ᱢᱩᱴᱷᱟᱹᱱ ᱨᱮᱱᱟᱜ ᱵᱚᱸᱜᱟ ᱵᱩᱨᱩ ᱦᱚᱸ ᱮᱦᱚᱵ ᱟᱠᱟᱱᱟ, ᱟᱨ ᱟᱵᱚᱣᱟᱜ ᱱᱚᱝᱠᱟᱱᱟᱜ ᱦᱟᱭ ᱦᱟᱭ ᱛᱟᱞᱟᱛᱮ ᱡᱟᱦᱟᱸ ᱫᱩᱠ ᱱᱤᱛ ᱦᱚᱸ ᱟᱵᱚ ᱵᱚ ᱦᱚᱵᱚᱨ ᱟᱹᱜᱩ ᱟᱠᱟᱫᱼᱟ ᱟᱨ ᱵᱚᱱ ᱦᱚᱵᱚᱨ ᱤᱫᱤᱭᱮᱫᱼᱟ, ᱢᱮᱱᱠᱷᱟᱱ ᱱᱚᱣᱟ ᱫᱩᱠ ᱨᱮᱭᱟᱜ ᱚᱠᱟ ᱯᱷᱮᱰᱟᱛ, ᱚᱠᱟ ᱥᱟᱹᱨᱭᱟᱹᱲ, ᱚᱱᱟ ᱵᱟᱰᱟᱭ ᱨᱮᱱᱟᱜ ᱵᱟᱝᱵᱚᱱ ᱨᱤᱠᱟᱹᱭᱮᱫ ᱛᱮ ᱱᱤᱛ ᱦᱚᱸ ᱚᱱᱟ ᱫᱩᱠ ᱠᱷᱚᱡ ᱵᱟᱵᱚ ᱥᱟᱦᱟ ᱫᱟᱲᱮ ᱟᱠᱟᱫᱟ᱾ ᱫᱟᱹᱭᱠᱟᱹ ᱞᱮᱠᱟᱛᱤᱧ ᱞᱟᱹᱭᱟ, ᱩᱱᱠᱩ ᱫᱚ ᱡᱟᱦᱟᱸᱭ ᱜᱮ, ᱡᱟᱦᱟᱸᱭ ᱢᱟᱹᱱᱢᱤ ᱜᱮ ᱡᱩᱫᱤ ᱵᱷᱟᱹᱜᱤ ᱠᱟᱹᱢᱤᱭᱟ, ᱮᱱᱠᱷᱟᱱ ᱩᱱᱤ ᱫᱚ ᱵᱚᱸᱜᱟ ᱨᱩᱯ ᱛᱮᱠᱚ ᱢᱟᱱᱟᱣᱮᱭᱟ᱾ ᱥᱮᱵᱟ ᱥᱮᱨᱣᱟᱣᱟᱭᱟ᱾ ᱟᱨ ᱟᱵᱚ ᱫᱚ ᱡᱟᱦᱟᱸ ᱞᱮᱠᱟ ᱠᱟᱛᱮᱫ ᱡᱟᱦᱟᱸᱭ ᱢᱟᱹᱱᱢᱤ ᱡᱩᱫᱤ ᱵᱷᱟᱹᱜᱤ ᱠᱟᱹᱢᱤ ᱟᱠᱟᱫ ᱜᱮᱭᱟ ᱟᱨ ᱵᱟᱝ ᱵᱟᱭ ᱠᱟᱹᱢᱤ ᱟᱠᱟᱫ ᱟᱨ ᱠᱟᱹᱢᱤ ᱟᱠᱟᱫ, ᱛᱚ ᱡᱟᱦᱟᱸ ᱫᱩᱠ ᱠᱚ ᱦᱩᱭᱩᱜ ᱛᱟᱵᱚ, ᱛᱚ ᱚᱱᱟ ᱫᱩᱠ ᱠᱚ ᱪᱤᱠᱟᱹ ᱞᱮᱠᱟ ᱨᱮᱵᱚᱱ ᱦᱤᱲᱤᱧᱟ, ᱫᱟᱯᱟᱞ ᱦᱚᱪᱚᱭᱟ, ᱮᱱᱮᱡ ᱥᱮᱨᱮᱧ ᱞᱮᱠᱟᱛᱮ ᱟᱨ ᱵᱟᱝ ᱡᱟᱦᱟᱸ ᱞᱮᱠᱟᱛᱮ ᱵᱚᱱ ᱫᱟᱯᱟᱞ ᱦᱚᱪᱚᱭᱟ, ᱫᱟᱯᱟᱞ ᱨᱮᱭᱟᱜ ᱵᱚᱱ ᱨᱤᱠᱟᱹ ᱟᱠᱟᱫᱼᱟ᱾ ᱚᱱᱟ ᱫᱩᱠ ᱚᱠᱟ ᱠᱷᱚᱡ ᱮᱛᱚᱦᱚᱵ ᱮᱱᱟ, ᱚᱱᱟ ᱠᱚ ᱯᱟᱸᱡᱟ ᱨᱮᱭᱟᱜ ᱵᱟᱵᱚ ᱨᱤᱠᱟᱹᱭᱮᱫᱼᱟ᱾ ᱱᱤᱭᱟᱹ ᱠᱚ ᱠᱟᱛᱷᱟ ᱛᱟᱞᱟᱨᱮ ᱱᱚᱣᱟ ᱵᱚᱱ ᱵᱩᱡᱷᱟᱹᱣ ᱫᱟᱲᱮᱭᱟᱜ ᱜᱮᱭᱟ ᱯᱟᱞᱮᱱ ᱡᱮ ᱫᱩᱨᱜᱟ ᱯᱩᱡᱟᱹ ᱫᱚ ᱟᱵᱚᱨᱮᱡ ᱵᱚᱸᱜᱟ ᱵᱤᱨᱩᱫᱷ ᱵᱚᱸᱜᱟ ᱠᱟᱱᱟ᱾ ᱟᱵᱚ ᱫᱩᱨᱜᱟ ᱯᱩᱡᱟᱹ ᱨᱮ ᱜᱚᱲᱚ ᱮᱢ ᱢᱟᱱᱮ ᱟᱵᱚᱨᱤᱡ ᱵᱚᱸᱜᱟ ᱵᱤᱨᱩᱫᱷ ᱨᱮ ᱜᱚᱲᱚ ᱮᱢ, ᱡᱟᱦᱟᱸ ᱦᱚᱛᱮ ᱛᱮ ᱚᱱᱠᱟᱱ ᱫᱩᱨᱜᱟᱹ ᱯᱩᱡᱟᱹ ᱨᱮᱵᱚᱱ ᱜᱚᱲᱚᱜ ᱠᱟᱱᱛᱮ ᱟᱵᱚᱨᱤᱡ ᱵᱚᱸᱜᱟ ᱵᱩᱨᱩ ᱠᱚ ᱟᱵᱚ ᱠᱚ ᱟᱹᱲᱤᱥ ᱟᱵᱚᱱ ᱠᱟᱱᱟ᱾ ᱟᱵᱚᱣᱟᱜ ᱛᱷᱩᱢ ᱫᱟᱲᱮ, ᱟᱵᱚᱣᱟᱜ ᱡᱟᱦᱟᱸ ᱩᱛᱱᱟᱹᱣ ᱨᱮᱱᱟᱜ ᱫᱟᱲᱮ ᱟᱵᱚ ᱠᱚ ᱪᱮᱛᱟᱱ ᱨᱮ ᱵᱟᱝ ᱥᱟᱨᱥᱟᱣᱚᱜ ᱠᱟᱱᱟ᱾ ᱟᱨ ᱟᱵᱚᱨᱤᱡ ᱵᱚᱸᱜᱟ ᱵᱩᱨᱩ ᱠᱚᱜᱮ ᱵᱚᱱ ᱮᱸᱰᱟᱜᱮᱫ ᱠᱚᱣᱟ, ᱢᱮᱱᱫᱚ ᱩᱱᱠᱩᱣᱟᱜ ᱵᱤᱨᱩᱫᱽ ᱨᱮᱜᱮ ᱵᱚᱱ ᱜᱚᱭᱚᱱᱚᱜ ᱠᱟᱱᱟ᱾ ᱛᱚ ᱚᱱᱟ ᱛᱟᱭᱚᱢ ᱦᱚᱸ ᱟᱹᱰᱤᱜᱟᱱ ᱡᱤᱣᱮᱫ ᱵᱚᱸᱜᱟ ᱟᱵᱚ ᱠᱚ ᱛᱟᱞᱟ ᱨᱮᱠᱚ ᱩᱯᱮᱞ ᱟᱠᱟᱱᱟ᱾ ᱩᱱᱠᱩ ᱤᱫᱤ ᱠᱟᱛᱮ ᱛᱟᱭᱚᱢ ᱫᱟᱨᱟᱢ ᱵᱷᱤᱰᱤᱭᱳ ᱨᱤᱧ ᱞᱟᱹᱭ ᱛᱟᱵᱚᱱᱟ᱾ ᱛᱚ ᱛᱮᱦᱮᱧ ᱞᱮᱠᱟ ᱫᱚ ᱱᱤᱝᱠᱟ ᱜᱮ᱾ ᱢᱟ ᱥᱟᱱᱟᱢ ᱠᱚᱜᱮ ᱡᱚᱦᱟᱨ᱾ ᱟᱨ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱫᱟᱭᱟ ᱠᱟᱛᱮ ᱠᱚᱢᱮᱱᱴ, ᱞᱟᱭᱤᱠ ᱛᱟᱞᱟ ᱛᱮᱯᱮ ᱵᱟᱰᱟᱭ ᱦᱚᱪᱚᱧ ᱛᱟᱵᱚᱱᱟ, ᱟᱨ ᱵᱟᱹᱲᱛᱤ ᱠᱷᱚᱡ ᱵᱟᱹᱲᱛᱤ ᱥᱮᱭᱟᱨ ᱫᱚ ᱟᱞᱚᱵᱚᱱ ᱦᱤᱲᱤᱧ ᱢᱟ᱾